ᱫᱚ ᱩᱱᱤ ᱪᱚᱴ ᱩᱛᱟᱹᱨ ᱠᱮᱫᱮᱭᱟ᱾ ᱯᱷᱤᱞᱤᱯᱤ ᱠᱚᱴᱷᱮᱱ ᱦᱚᱨᱟᱱᱤ ᱯᱨᱮᱨᱤᱛ ᱯᱟᱹᱣᱞᱩᱥᱟᱜ ᱪᱤᱴᱷᱤ ᱠᱷᱚᱱᱟᱜ ᱫᱚᱥᱟᱨ ᱯᱟᱴ᱾ ᱠᱷᱨᱤᱥᱴ ᱫᱚ ᱥᱚᱵᱷᱟᱵ ᱞᱮᱠᱟᱛᱮ ᱤᱥᱚᱨᱮ ᱛᱟᱦᱮᱸ ᱠᱟᱱ ᱨᱮᱦᱚᱸ, ᱤᱥᱚᱨ ᱵᱟᱨᱟᱵᱟᱨᱤ ᱦᱩᱭᱩᱜ ᱨᱮ ᱵᱟᱭ ᱢᱩᱨᱩᱠ ᱞᱮᱫᱟ᱾ ᱢᱮᱱᱠᱷᱟᱱ ᱢᱤᱫᱴᱮᱱ ᱜᱩᱛᱤᱭᱟᱜ ᱥᱚᱵᱷᱟᱵ ᱛᱮ ᱦᱟᱛᱟᱣ ᱮᱱᱟ᱾ ᱟᱡ ᱛᱮᱫ ᱜᱮ ᱟᱹᱡᱟᱹᱲᱤᱭᱮᱱᱟ ᱟᱨ ᱢᱟᱱᱣᱟ ᱠᱚ ᱞᱮᱠᱟᱭ ᱩᱨᱜᱟᱹᱱ ᱮᱱᱟ᱾ ᱢᱟᱱᱣᱟ ᱢᱩᱴᱷᱟᱹᱱᱚᱜ ᱟᱨ ᱢᱟᱱᱣᱟ ᱞᱮᱠᱟᱛᱮ ᱩᱱᱤ ᱫᱚ ᱟᱫ ᱛᱮ ᱮ ᱱᱤᱫᱷᱟᱹᱱ ᱮᱱᱟ ᱟᱨ ᱜᱩᱡᱩᱜ ᱦᱟᱹᱵᱤᱡ, ᱦᱮᱸ, ᱠᱩᱨᱩᱥ ᱨᱮᱭᱟᱜ ᱜᱩᱡᱩᱜ ᱦᱟᱹᱵᱤᱡ ᱜᱮ ᱜᱚᱵᱚᱞ ᱮᱱᱟ᱾ ᱚᱱᱟ ᱤᱭᱟᱹᱛᱮ ᱤᱥᱚᱨ ᱫᱚ ᱩᱱᱤ ᱪᱚᱴ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩᱣᱟᱜ ᱧᱩᱛᱩᱢ ᱛᱮ ᱥᱮᱨᱢᱟ ᱨᱮᱱ ᱠᱚ, ᱫᱷᱟᱹᱨᱛᱤ ᱨᱮᱱ ᱠᱚ ᱟᱨ ᱚᱛ ᱞᱟᱛᱟᱨ ᱨᱮᱱ ᱠᱚᱣᱟᱜ ᱢᱤᱫ ᱜᱮ ᱢᱤᱫ ᱜᱩᱱᱴᱷᱤ ᱤᱠᱲᱩᱢᱚᱜ᱾ ᱟᱨ ᱯᱨᱚᱵᱷᱩ ᱡᱤᱥᱩ ᱠᱷᱨᱤᱥᱴ ᱫᱚ ᱵᱟᱵᱟᱣᱟᱜ ᱢᱚᱦᱤᱢᱟ ᱨᱮ ᱢᱮᱱᱟᱭ ᱜᱮᱭᱟ ᱢᱮᱱᱛᱮ ᱢᱤᱫ ᱜᱮ ᱢᱤᱫ ᱟᱞᱟᱝ ᱠᱚ ᱟᱸᱜᱚᱪ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾